ᱮ ᱜᱚ, ᱮᱭᱟᱢ ᱚᱠᱟᱭᱮᱱᱟ? ᱫᱮᱞᱟ ᱥᱮ ᱵᱟᱦᱨᱮ ᱩᱰᱩᱠᱚᱜ ᱢᱮ᱾ ᱟᱨ ᱥᱤᱛᱩᱝ ᱨᱮ ᱞᱟᱸᱜᱟ ᱜᱤᱧ ᱵᱩᱡᱷᱟᱹᱣ ᱠᱮᱜᱼᱟ᱾ ᱟᱫᱚ ᱦᱟᱱᱟ ᱡᱷᱚᱞᱟ ᱠᱚ ᱠᱷᱟᱹᱲ ᱠᱟᱜ ᱛᱤᱧ ᱢᱮ᱾ ᱳᱦ, ᱪᱮᱫ ᱥᱤᱛᱩᱝ ᱭᱟ᱾ ᱭᱟᱢ ᱚᱠᱟᱭᱮᱱᱟ ᱮ ᱜᱚ? ᱭᱟ ᱞᱚᱜᱚᱱ ᱩᱰᱩᱠᱚᱜ ᱢᱮ᱾ ᱟᱢᱜᱮ ᱤᱧᱤᱡ ᱢᱟᱨᱟᱝ ᱮᱨᱟ, ᱛᱟᱞᱟ ᱮᱨᱟ, ᱪᱷᱩᱴᱠᱤ ᱮᱨᱟ ᱛᱤᱧ ᱫᱚ᱾ ᱭᱟ, ᱱᱩᱠᱤᱱ ᱵᱟᱨ ᱦᱚᱲ ᱫᱚ ᱚᱠᱚᱭ ᱡᱷᱟᱠᱟᱢ ᱡᱷᱩᱠᱩᱢ? ᱭᱟ, ᱤᱧ ᱥᱮᱱ ᱜᱮᱠᱤᱱ ᱴᱟᱰᱮ ᱦᱤᱡᱩᱜ ᱠᱟᱱ ᱫᱚ᱾ ᱮ ᱱᱟ, ᱱᱩᱠᱤᱱ ᱫᱚᱠᱤᱱ ᱪᱟᱵᱟ ᱩᱛᱟᱹᱨ ᱠᱮᱜᱼᱟ᱾ ᱮ ᱯᱟᱜᱽᱞᱤ, ᱱᱩᱭ ᱫᱚ ᱵᱟᱵᱟ ᱠᱟᱱ ᱫᱚᱭ ᱪᱮ ᱟᱹᱵᱤᱱ ᱵᱚᱲᱟᱭ ᱠᱟᱱᱟ? ᱮ ᱜᱚ᱾ ᱪᱮᱫ? ᱭᱟ, ᱱᱩᱠᱤᱱ ᱫᱚ ᱚᱠᱚᱭ ᱯᱮᱲᱟ ᱜᱤᱫᱽᱨᱟᱹ ᱥᱮ? ᱯᱮᱲᱟ ᱜᱤᱫᱽᱨᱟᱹ? ᱦᱳᱭ᱾ ᱱᱩᱠᱤᱱ ᱫᱚ ᱞᱮᱵᱮᱱ ᱪᱩᱥ᱾ ᱞᱮᱵᱮᱱ ᱪᱩᱥ? ᱦᱳᱭ᱾ ᱭᱟ, ᱪᱤᱞᱤ ᱞᱮᱵᱮᱱ ᱪᱩᱥ ᱠᱚ? ᱟᱫᱚ ᱤᱧ ᱫᱚ ᱪᱮᱫ ᱠᱤᱱ ᱜᱚᱲᱚᱧ ᱠᱟᱱᱟ? ᱩᱱᱠᱤᱱ ᱫᱚ ᱰᱟᱭᱨᱮᱠᱴ ᱚᱲᱟᱜ ᱠᱷᱚᱱ ᱠᱤᱱ ᱩᱰᱩᱠ ᱮᱱ᱾ ᱚᱱᱟ ᱫᱚ ᱵᱷᱩᱣᱟᱹ ᱞᱟᱹᱭ ᱟᱢᱟ ᱱᱟᱢ᱾ ᱦᱮᱸ? ᱭᱟ, ᱵᱷᱩᱣᱟᱹ ᱫᱚ ᱪᱮᱫ ᱮ ᱞᱟᱹᱭᱟ? ᱟᱢ ᱜᱮ ᱵᱟᱢ ᱞᱟᱹᱭᱟᱹᱧ ᱠᱟᱱᱟ᱾ ᱤᱧ ᱫᱚ ᱵᱟᱹᱧ ᱞᱟᱹᱭ ᱫᱟᱲᱮᱭᱟᱢᱟ, ᱵᱷᱩᱣᱟᱹ ᱜᱮ ᱞᱟᱹᱭ ᱟᱢᱟᱭ᱾ ᱮ ᱵᱷᱩᱣᱟᱹ! ᱵᱷᱩᱣᱟᱹ! ᱚᱠᱟ? ᱦᱮᱡ ᱮᱱᱟᱭ ᱱᱤ᱾ ᱪᱮᱫ ᱫᱚᱢ ᱦᱚᱦᱚᱭ ᱛᱟᱦᱮᱸᱫ? ᱪᱮᱫ ᱫᱚᱧ ᱦᱚᱦᱚᱭ ᱛᱟᱦᱮᱸᱫ? ᱭᱟ, ᱩᱱᱠᱤᱱ ᱞᱮᱸᱰᱮᱨ ᱪᱟᱸᱫᱟᱨ ᱵᱟᱨ ᱦᱚᱲ ᱫᱚ ᱚᱠᱚᱭ ᱠᱩᱲᱤ ᱜᱤᱫᱽᱨᱟᱹ? ᱩᱱᱠᱤᱱ ᱫᱚ ᱞᱮᱵᱮᱱ ᱪᱩᱥ᱾ ᱞᱮᱵᱮᱱ ᱪᱩᱥ? ᱭᱟ, ᱚᱱᱟ ᱢᱟ ᱟᱢ ᱟᱭᱳ ᱦᱚᱸᱭ ᱞᱟᱹᱭ ᱟᱹᱫᱤᱧᱟ ᱞᱮᱵᱮᱱ ᱪᱩᱥ᱾ ᱭᱟ, ᱞᱮᱵᱮᱱ ᱪᱩᱥ, ᱞᱮᱵᱮᱱ ᱪᱩᱥ᱾ ᱭᱟ, ᱟᱵᱚ ᱚᱲᱟᱜ ᱨᱮ ᱪᱮᱫ ᱠᱤᱱ ᱪᱤᱠᱟᱹᱭᱟ? ᱞᱚᱴᱟ ᱫᱟᱜ ᱠᱚᱠᱤᱱ ᱩᱰᱩᱠᱟᱹᱧ ᱠᱟᱱ ᱫᱚ᱾ ᱮ ᱵᱟ, ᱩᱱᱠᱤᱱ ᱫᱚ ᱤᱧ ᱨᱤᱱ ᱵᱟᱹᱦᱩ ᱠᱟᱱ ᱫᱚᱠᱤᱱ᱾ ᱵᱟᱹᱦᱩ? ᱟᱫᱚ ᱟᱢ ᱫᱚ ᱵᱟᱢ ᱵᱟᱲᱟᱭᱟ? ᱭᱟ, ᱤᱧ ᱫᱚ ᱚᱠᱟᱨᱮ ᱯᱮᱲᱟ ᱦᱤᱨᱤ ᱯᱮ ᱵᱷᱮᱡᱟ ᱠᱟᱹᱫᱤᱧ ᱛᱮ ᱟᱨᱦᱚᱸ ᱤᱧ ᱫᱚ ᱵᱟᱹᱧ ᱵᱟᱲᱟᱭᱟ᱾ ᱤᱧᱮᱢ ᱪᱟᱞᱟᱣ ᱠᱟᱛᱮ ᱞᱟᱹᱭ ᱦᱚᱴᱚ ᱟᱹᱧ᱾ ᱟᱢ ᱫᱚ ᱚᱱᱛᱮ ᱨᱮᱜᱮᱢ ᱵᱟᱥᱟᱭᱮᱱᱟ, ᱯᱮᱲᱟ ᱫᱤᱱ ᱪᱮᱫ ᱞᱮ ᱵᱷᱮᱡᱟ ᱠᱮᱫ ᱢᱮ ᱦᱤᱨᱤ ᱞᱟᱜᱟᱫ ᱛᱮ, ᱦᱚᱸ᱾ ᱚᱱᱛᱮ ᱨᱮᱜᱮ ᱪᱟᱞᱟᱣ ᱵᱟᱥᱟᱭᱮᱱᱟᱢ᱾ ᱭᱟ, ᱟᱫᱚ ᱵᱟᱠᱚ ᱦᱮᱡ ᱠᱚᱜ ᱤᱧ ᱠᱷᱟᱱ ᱫᱚ ᱪᱟᱞᱟᱣ ᱵᱟᱥᱟᱭᱮᱱᱟ᱾ ᱟᱫᱚ ᱚᱱᱟ ᱢᱮᱱᱛᱮ ᱟᱫᱚ ᱮᱠᱞᱟ ᱨᱮ ᱦᱚᱯᱚᱱᱮᱢ ᱵᱟᱯᱞᱟᱭᱟ? ᱚᱠᱚᱭ ᱵᱟᱭ ᱵᱟᱯᱞᱟᱭᱮ ᱠᱟᱱ ᱱᱩᱠᱤᱱ ᱵᱟᱹᱪᱠᱟᱹ ᱥᱟᱞᱟᱜ ᱫᱚ? ᱱᱩᱠᱤᱱ ᱢᱟ ᱞᱮᱵᱮᱱ ᱪᱩᱥ ᱟᱹᱠᱷᱨᱤᱧ ᱠᱤᱱ ᱦᱮᱡ ᱞᱮᱱ, ᱢᱤᱫ ᱫᱤᱱ ᱞᱤᱧ ᱢᱮᱛᱟᱫ ᱠᱤᱱᱟ ᱠᱟᱹᱢᱤ ᱜᱚᱲᱚ᱾ ᱦᱮᱸ? ᱜᱚᱲᱚ ᱢᱟᱠᱤᱱ ᱜᱚᱲᱚ ᱟᱫ ᱞᱮ᱾ ᱦᱮᱸ᱾ ᱱᱮ ᱵᱷᱩᱣᱟᱹ ᱜᱮ ᱪᱮᱫ ᱪᱚᱭ ᱢᱮᱛᱟᱫ ᱠᱤᱱ, ᱩᱱᱠᱤᱱ ᱢᱟ ᱪᱟᱞᱟᱣ ᱜᱮ ᱵᱟᱹᱠᱤᱱ ᱪᱟᱞᱟᱜ ᱠᱟᱱᱟ᱾ ᱟᱹᱠᱤᱱ ᱛᱮᱜᱮ ᱠᱤᱱ ᱥᱟᱠᱚᱢ ᱮᱱᱟ ᱠᱤᱱ, ᱥᱤᱸᱫᱩᱨ ᱮᱱᱟ ᱠᱤᱱ᱾ ᱭᱟ, ᱟᱫᱚ ᱵᱟᱱᱟ ᱦᱚᱲ? ᱦᱳᱭ, ᱵᱟᱱᱟ ᱦᱚᱲ, ᱵᱷᱩᱣᱟᱹ ᱜᱮ ᱵᱟᱲᱟᱭᱟ ᱚᱱᱟ ᱪᱮᱫ ᱮ ᱪᱤᱠᱟᱹ ᱟᱠᱟᱫ ᱠᱤᱱᱟ᱾ ᱭᱟ, ᱟᱨᱮᱢ ᱞᱟᱹᱭᱮᱜᱼᱟ ᱵᱟᱹᱪᱠᱟᱹ᱾ ᱦᱮᱸ, ᱵᱷᱩᱣᱟᱹ, ᱟᱢ ᱢᱟ ᱥᱟᱱᱛᱟᱲ ᱨᱚᱲ ᱦᱚᱸ ᱵᱮᱥ ᱴᱷᱤᱠ ᱵᱟᱢ ᱯᱩᱥᱴᱟᱹᱣᱟ, ᱵᱟᱹᱪᱠᱟᱹ ᱨᱚᱲᱮᱢ ᱜᱟᱱ ᱠᱮᱜᱼᱟ᱾ ᱤᱧ ᱠᱩᱞᱤ ᱵᱤᱰᱟᱹᱣ ᱠᱤᱱ ᱛᱟᱦᱮᱸᱫ, ᱭᱟ, ᱪᱮᱫ ᱮᱢ ᱜᱚᱸᱫᱚᱨ ᱜᱚᱸᱫᱚᱨᱚᱜ ᱠᱟᱱᱟ? ᱯᱩᱥᱴᱟᱹ ᱯᱩᱥᱴᱤ ᱞᱟᱹᱭᱟᱹᱧ ᱢᱮ᱾ ᱮ ᱵᱟ, ᱦᱮᱸ᱾ ᱩᱱᱠᱤᱱ ᱤᱧ ᱠᱩᱞᱤ ᱠᱤᱱ ᱛᱟᱦᱮᱸᱫ, ᱦᱮᱸ᱾ ᱡᱟᱶᱟᱭ ᱠᱟᱱᱟ ᱵᱤᱱ ᱥᱮ ᱵᱟᱝᱟ? ᱭᱟ, ᱡᱟᱶᱟᱭ ᱠᱟᱱᱟ᱾ ᱟᱫᱚ ᱭᱟ, ᱥᱟᱱᱛᱟᱲ ᱫᱚᱠᱤᱱ ᱵᱩᱡᱷᱟᱹᱣ ᱠᱮᱜᱼᱟ? ᱥᱟᱱᱛᱟᱲ ᱨᱚᱲ ᱵᱟᱹᱠᱤᱱ ᱵᱩᱡᱷᱟᱹᱣ ᱞᱮᱫ, ᱟᱫᱚ ᱦᱤᱱᱫᱤ ᱛᱤᱧ ᱠᱩᱞᱤᱭᱮᱫ ᱠᱤᱱ ᱛᱟᱦᱮᱸᱫ᱾ ᱪᱮᱫ ᱮᱢ ᱢᱮᱛᱟᱜ ᱠᱟᱱᱟ? ᱭᱟ, ᱦᱟᱯᱮ ᱱᱩᱠᱤᱱᱤᱧ ᱠᱩᱞᱤ ᱞᱮᱠᱤᱱ ᱜᱮ, ᱡᱟᱶᱟᱭ ᱠᱟᱱᱟ ᱠᱤᱱ ᱥᱮ ᱵᱟᱝᱟ? ᱢᱮᱰᱟᱢ, मुझे शादी करूंगी। ᱮ ᱵᱟ, ᱤᱧ ᱢᱟᱧ ᱢᱮᱛᱟᱜ ᱠᱤᱱᱟ᱾ ᱦᱮᱸ᱾ ᱦᱤᱱᱫᱤ ᱛᱮ, मुझे शादी करूंगी। ᱟᱹᱰᱤ ᱵᱮᱥᱟ ᱭᱟ ᱢᱮᱛᱟᱜ ᱠᱟᱱ ᱵᱚᱠᱚ ᱥᱟᱞᱟ᱾ ᱭᱟ, ᱚᱱᱟ मुझे शादी करूंगी ᱢᱟᱱᱮ ᱫᱚ ᱵᱟᱯᱞᱟ ᱟᱠᱟᱱᱟᱢ ᱥᱮ ᱵᱟᱝ, ᱚᱱᱟ ᱠᱟᱱᱟ ᱵᱟᱭᱟ᱾ ᱵᱚᱠᱟ ᱥᱟᱞᱟ, ᱡᱟᱢᱲᱩ ᱥᱟᱞᱟ᱾ ᱭᱟ, ᱚᱱᱟ ᱢᱟᱱᱮ ᱢᱟ ᱢᱮᱛᱟᱜ ᱠᱤᱱ ᱤᱧ ᱥᱟᱞᱟᱜ ᱟᱹᱵᱤᱱ ᱵᱟᱯᱞᱟᱜᱼᱟ ᱥᱮ ᱵᱟᱝᱟ? ᱢᱟᱱᱮ ᱵᱟᱨᱭᱟ ᱵᱟᱨᱭᱟ ᱢᱟᱱᱮ ᱵᱟᱹᱪᱠᱟᱹᱨ ᱠᱩᱲᱤᱢ ᱫᱚᱦᱚ ᱠᱟᱣᱱᱟ᱾ ᱟᱨᱦᱚᱸ ᱢᱩᱪᱩᱨ ᱢᱩᱪᱩᱨ ᱞᱟᱸᱫᱟᱭ ᱧᱮᱞᱟᱢ᱾ ᱟᱢ ᱟᱭᱢᱟ ᱠᱷᱟᱱ ᱞᱟᱸᱫᱟ ᱵᱟᱝ ᱩᱞᱰᱷᱟᱹ ᱞᱮᱠᱟᱢ ᱵᱮᱸᱜᱮᱫᱟ ᱦᱟᱸᱜ᱾ ᱟᱢ ᱟᱭᱳᱣᱟᱜ ᱫᱟᱜ ᱫᱚ ᱠᱟᱹᱡ ᱛᱟᱞᱟᱝ ᱦᱚᱸ ᱵᱟᱢ ᱵᱟᱹᱜᱤᱭᱟ᱾ ᱤᱧ ᱫᱚ ᱪᱮᱫ ᱮᱢ ᱢᱤᱛᱟᱹᱧ ᱠᱟᱱᱟ? ᱭᱟ, ᱤᱧ ᱵᱟᱝ ᱛᱟᱦᱮᱸ ᱨᱮ ᱵᱟᱹᱪᱠᱟᱹᱨ ᱠᱩᱲᱤ ᱥᱟᱞᱟᱜ ᱮᱢ ᱵᱟᱯᱞᱟ ᱟᱠᱟᱱᱟ᱾ ᱟᱢ ᱫᱚ ᱚᱱᱮ, ᱟᱢ ᱦᱚᱸ ᱚᱱᱮ ᱵᱟᱹᱪᱠᱟᱹᱨ ᱡᱟᱹᱛᱤᱭᱟᱹ ᱧᱚᱜ ᱜᱮᱭᱟᱢ᱾ ᱦᱳᱭ, ᱤᱧ ᱫᱚ ᱵᱟᱹᱪᱠᱟᱹᱨ ᱡᱟᱹᱛᱤᱭᱟᱹ ᱵᱟᱝ, ᱜᱮ᱾ ᱟᱯᱮ ᱚᱲᱟᱜ ᱦᱟᱱᱟ ᱥᱮ ᱚᱱᱟ ᱦᱟᱴ ᱯᱚᱫᱟ ᱨᱮ ᱵᱟᱹᱪᱠᱟᱹᱨ ᱵᱟᱠᱚ ᱛᱟᱦᱮᱸ ᱠᱟᱱᱟ, ᱟᱫᱚ ᱩᱱᱠᱩᱣᱟᱜ ᱫᱟᱜ ᱜᱮ ᱛᱟᱵ ᱠᱟᱜ ᱢᱮ ᱟᱢ᱾ ᱦᱳᱭ, ᱚᱸᱰᱮ ᱞᱮ ᱛᱟᱦᱮᱸ ᱞᱮᱱ ᱫᱚ, ᱚᱸᱰᱮ ᱫᱟᱜ ᱛᱟᱵ ᱟᱫ ᱞᱮᱭᱟ ᱟᱞᱮ ᱫᱚ᱾ ᱦᱚᱦᱚ ᱠᱤᱱ ᱢᱮᱥᱮ, ᱚᱠᱟ ᱞᱮᱠᱟᱢ ᱦᱚᱦᱚ ᱠᱤᱱ ᱠᱟᱱᱟ ᱢᱟᱥᱮ? ᱭᱟ, ᱵᱟᱹᱪᱠᱟᱹᱨ ᱥᱟᱞᱟᱜ ᱫᱚ ᱚᱠᱚᱭ ᱵᱟᱯᱞᱟᱜᱼᱟ ᱦᱮᱸ? ᱞᱟᱡᱟᱣ ᱦᱚᱸ ᱵᱟᱢ ᱵᱩᱡᱷᱟᱹᱣ᱾ ᱦᱚᱦᱚ ᱠᱤᱱ ᱢᱮ ᱫᱟ᱾ ᱠᱚᱭᱚᱜ ᱠᱟᱹᱫᱤᱧ ᱠᱟᱱ᱾ ᱮ ᱜᱚ, ᱟ ᱡᱟᱣ᱾ ᱮ ᱜᱚ, ᱟ ᱡᱟ᱾ ᱛᱟ ᱟᱢ ᱞᱮᱠᱟᱱ ᱜᱚᱸᱰᱚ ᱢᱩᱨᱠᱷᱚ ᱜᱮ ᱱᱚᱝᱠᱟᱱᱟᱜ ᱠᱟᱹᱢᱤ ᱫᱚᱠᱚ ᱫᱤᱞᱟᱭᱮᱫ ᱧᱟᱢᱟ᱾ ᱵᱚᱛᱚᱨ ᱜᱮ ᱠᱟᱹᱡ ᱛᱟᱞᱟᱝ ᱦᱚᱸ ᱵᱟᱹᱱᱩᱜ ᱟᱹᱱᱤᱡ᱾ ᱩᱱᱠᱤᱱ ᱠᱤᱱ ᱦᱮᱡ ᱮᱱᱟ, ᱨᱚᱯᱚᱲ ᱢᱮ, ᱤᱧ ᱥᱟᱢᱱᱟ ᱨᱮ ᱤᱧ ᱟᱸᱡᱚᱢ ᱠᱤᱱ ᱪᱮᱫ ᱞᱮᱠᱟᱛᱮ ᱯᱮ ᱛᱟᱦᱮᱸᱭᱮᱱᱟ ᱪᱮ, ᱚᱠᱟ ᱥᱟᱦᱚᱥ ᱛᱮ ᱱᱚᱰᱮ ᱠᱤᱱ ᱢᱮᱱᱟᱜ ᱠᱤᱱᱟ? ᱪᱮᱫ ᱮᱢ ᱠᱚᱭᱚᱜ ᱠᱟᱹᱫᱤᱧᱟ? ᱠᱩᱞᱤ ᱠᱤᱱ ᱢᱮ᱾ ᱪᱮᱫᱟᱜ ᱢᱮᱱᱟᱜ ᱠᱤᱱᱟ? ᱢᱟ ᱠᱩᱞᱤ ᱠᱤᱱ ᱢᱮ, ᱪᱮᱫ ᱠᱷᱟᱹᱛᱤᱨ ᱠᱚᱭᱚᱜ ᱠᱟᱜ ᱠᱤᱱᱟ ᱚᱱᱠᱟ ᱫᱚ? ए गो, किस लिए रखा था? तुमने ही तो बोला था शादी करोगे, इसलिए रह गई आपके घर। ᱡᱟᱢᱲᱩ, ᱭᱟ, ᱩᱱᱠᱤᱱ ᱢᱟ ᱟᱢ ᱜᱮᱠᱤᱱ ᱫᱩᱥᱤ ᱢᱮ᱾ ᱩᱱᱤ ᱠᱤ ᱞᱟᱹᱭ ᱫᱚ ᱟᱢ ᱜᱮᱢ ᱞᱟᱹᱭ ᱠᱟᱜ ᱠᱤᱱᱟ, ᱤᱧ ᱫᱚ ᱵᱟᱹᱧ ᱞᱟᱹᱭ ᱠᱟᱜ, ᱵᱟᱝᱟ, ᱵᱟᱝᱟ, ᱤᱧ ᱫᱚ ᱵᱟᱹᱧ ᱞᱟᱹᱭ ᱠᱟᱜ᱾ ᱪᱮᱫ ᱵᱟᱝ, ᱩᱱᱤ ᱞᱟᱹᱭ ᱫᱚ ᱢᱮᱱᱟᱭ, ᱟᱢ ᱜᱮᱢ ᱠᱩᱥᱤᱭᱟᱜ, ᱟᱡ ᱜᱮ ᱟᱢ ᱜᱮᱢ ᱠᱩᱥᱤᱭᱟᱜ ᱠᱤᱱ ᱛᱮᱢ ᱩᱱᱠᱤᱱ ᱵᱟᱯᱞᱟ ᱮᱢ ᱞᱟᱹᱭ ᱠᱟᱜ ᱠᱤᱱ ᱛᱮᱠᱤᱱ ᱛᱟᱦᱮᱸᱭᱮᱱᱟ᱾ ᱤᱧ ᱫᱚ ᱵᱟᱹᱧ ᱞᱟᱹᱭ ᱠᱟᱜ᱾ ᱟᱫᱚ ᱟᱜᱮ ᱫᱚ ᱪᱮᱫᱟᱜ, ᱪᱮᱫ ᱮᱲᱮ ᱠᱤᱱ ᱞᱟᱹᱭᱮᱜᱼᱟ ᱥᱮ ᱱᱩᱠᱤᱱ ᱫᱚ? ᱡᱟᱢᱲᱩ ᱥᱟᱞᱟ, ᱚᱲᱟᱜ, ᱟᱹᱛᱩ ᱚᱲᱟᱜ ᱚᱠᱟ ᱨᱮ ᱛᱟᱹᱠᱤᱱ ᱠᱩᱞᱤ ᱠᱤᱱ ᱢᱮᱥᱮ᱾ ए गो, तुम्हारा घर कहाँ पर है? हमारा घर आसाम में। आसाम है? ᱟᱥᱟᱢ ᱠᱤᱱ ᱞᱟᱹᱭᱮᱜᱼᱟ᱾ ᱟᱥᱟᱢ ᱠᱤᱱ ᱞᱟᱹᱭᱮᱜᱼᱟ᱾ ᱟᱫᱚ ᱩᱱᱟᱹᱜ ᱡᱷᱟᱹᱞ ᱨᱮ ᱱᱚᱰᱮ ᱟᱢ ᱪᱟᱞᱟᱜ ᱟᱢ, ᱡᱟᱦᱟᱸ ᱛᱤᱥᱚᱜ ᱡᱩᱫᱤ ᱱᱟᱹᱭᱦᱟᱹᱨ ᱦᱤᱨᱤ ᱠᱚᱢ ᱪᱟᱞᱟᱜᱼᱟ, ᱢᱮᱱᱠᱷᱟᱱ ᱚᱱᱛᱮ ᱠᱚ ᱥᱤᱯᱤ ᱜᱚᱡ ᱜᱤᱰᱤ ᱠᱟᱢᱟ᱾ ᱪᱮᱫᱟᱜ ᱠᱚ ᱥᱤᱯᱤ ᱜᱚᱡ ᱤᱧᱟ? ᱪᱟᱴ ᱪᱟᱴ ᱤᱧ ᱨᱚᱦᱮᱫ ᱠᱚᱣᱟ᱾ ᱪᱟᱴ ᱪᱟᱴ ᱮᱢ ᱨᱚᱦᱮᱫ ᱜᱚᱫ ᱠᱚᱣᱟ᱾ ᱥᱟᱱᱛᱟᱲ ᱨᱚᱲ ᱫᱚᱢ ᱢᱟᱱᱮᱢ ᱰᱟᱥᱠᱟᱜ ᱠᱟᱱ ᱜᱮ ᱛᱟᱢᱟ, ᱵᱟᱢ ᱨᱚᱲ ᱫᱟᱲᱮᱭᱟᱜ ᱠᱟᱱᱟ, ᱢᱟᱱᱮ ᱪᱮᱫ ᱮᱢ ᱨᱚᱦᱮᱫ ᱠᱚᱣᱟ? ᱦᱤᱱᱫᱤ ᱛᱮ᱾ ᱟᱹᱰᱤ ᱦᱤᱱᱫᱤ ᱛᱮᱢᱟ, ᱟᱭᱳ ᱵᱟᱵᱟᱢ ᱠᱩᱞᱤ ᱟᱠᱟᱫ ᱠᱚᱣᱟ, ᱢᱮᱱᱟᱜ ᱠᱚ ᱛᱟᱹᱠᱤᱱᱟ ᱥᱮ ᱵᱟᱝ? ᱭᱟ, ᱦᱳᱭ, ᱠᱩᱞᱤ ᱠᱤᱱᱟ᱾ ᱟᱫᱚ ᱛᱤᱥᱚᱜ ᱜᱤᱫᱽᱨᱟᱹ ᱦᱩᱭᱟᱱ ᱛᱮ? ᱤᱧ ᱠᱩᱞᱤ ᱠᱤᱱᱟ᱾ ᱟᱫᱚ ᱠᱩᱞᱤ ᱠᱤᱱ ᱢᱮ ᱫᱚ᱾ ए गो, तुम्हारा बाप और माँ घर अच्छा ना नहीं? क्या बोल रहे हैं जी आप? तुम्हारा बाप में घर है? मेरे बाप के पास घर नहीं है, घर के पास मेरे बाप है। ᱪᱮᱞᱟ ᱵᱩᱡᱷᱟᱹᱣ ᱠᱮᱜᱼᱟ? ᱪᱮᱫ ᱠᱤᱱ ᱢᱮᱛᱟᱜ ᱢᱮᱭᱟ? ᱵᱟᱹᱧ ᱵᱩᱡᱷᱟᱹᱣ ᱠᱮᱜᱼᱟ᱾ ᱪᱮᱫ ᱮᱢ ᱵᱩᱡᱷᱟᱹᱣ ᱠᱮᱜᱼᱟ? ᱢᱟᱥᱮ ᱵᱩᱡᱷᱟᱹᱣ ᱞᱟᱹᱭ ᱢᱮ ᱟᱢ ᱟᱭᱳ ᱛᱟᱞᱮ᱾ ᱮ ᱵᱟ, ᱟᱡ ᱵᱟᱵᱟᱣᱟᱜ ᱨᱮ ᱚᱲᱟᱜ ᱫᱚ ᱵᱟᱹᱱᱩᱜ ᱟᱹᱱᱤᱡ᱾ ᱟᱡ ᱵᱟᱵᱟᱣᱟᱜ ᱨᱮ ᱚᱲᱟᱜ ᱢᱮᱱᱟᱜᱼᱟ᱾ ᱵᱩᱡᱷᱟᱹᱣᱮᱜᱼᱟ ᱯᱮ? ᱪᱮᱫ ᱮᱢ ᱠᱚᱭᱚᱜ ᱠᱟᱱᱟ? ᱛᱤᱱᱟᱹᱜ ᱪᱚᱨᱚᱠ ᱦᱤᱱᱫᱤ ᱨᱚᱲᱮ ᱪᱮᱫ ᱟᱠᱟᱫᱼᱟ, ᱯᱚᱥᱲᱟ ᱜᱮᱢ ᱯᱚᱥᱲᱟᱧ ᱠᱟᱱ ᱛᱟᱦᱮᱸ ᱠᱷᱟᱹᱞᱤ᱾ ᱧᱮᱞᱮ ᱢᱮ, ᱪᱮᱫ ᱞᱮᱠᱟ ᱵᱷᱟᱲ ᱵᱷᱟᱲᱮ ᱵᱩᱡᱷᱟᱹᱣᱟᱫ ᱞᱟᱝᱟ᱾ ᱠᱷᱟᱹᱞᱤ ᱵᱩᱡᱷᱟᱹᱣ ᱟᱞᱟᱝ ᱵᱟᱝᱠᱷᱟᱱ ᱫᱚ, ᱪᱮᱫᱟᱜ ᱥᱮ ᱟᱢᱟᱜ ᱴᱮᱞᱮᱱᱴ ᱯᱮᱨᱮᱡ ᱟᱠᱟᱱᱟ᱾ ᱤᱧ ᱵᱟᱰᱟᱭ ᱜᱮ ᱱᱚᱣᱟ ᱫᱚ ᱡᱚᱛᱚ ᱟᱢᱟᱜ ᱴᱮᱞᱮᱱᱴ ᱠᱟᱱᱟ᱾ ᱚᱲᱟᱜ ᱴᱷᱟᱭ ᱴᱷᱟᱭ ᱪᱟᱯᱚᱞ ᱢᱮᱱᱛᱮ ᱚᱲᱟᱜ ᱠᱷᱚᱱᱤᱧ ᱞᱟᱜᱟ ᱰᱤᱜᱨᱟᱹᱣ ᱵᱤᱱᱟ ᱱᱟ᱾ ᱩᱱᱤ ᱪᱮᱫ ᱠᱤᱱ ᱞᱟᱹᱭ ᱟᱫᱮᱭᱟ ᱟᱨ ᱱᱩᱭ ᱪᱮᱫ ᱮ ᱵᱩᱡᱷᱟᱹᱣᱟᱫ ᱞᱟᱝᱟ, ᱦᱮᱸ? ᱟᱨᱦᱚᱸ ᱥᱮᱯᱮᱧ ᱟᱠᱟᱱᱟ ᱢᱩᱨᱠᱷᱚ ᱥᱟᱞᱟᱜ᱾ ᱮᱸᱜᱟ ᱦᱚᱲ ᱵᱮᱱ ᱢᱩᱨᱠᱷᱚ ᱜᱮᱭᱟ᱾ ᱞᱚᱜᱚᱱ ᱱᱩᱠᱤᱱ ᱠᱩᱲᱤ ᱜᱤᱫᱽᱨᱟᱹ ᱵᱤᱫᱟᱹᱭ ᱦᱚᱴᱚ ᱠᱟᱹᱠᱤᱱ ᱢᱮ, ᱵᱟᱠᱷᱟᱱ ᱵᱮᱥ ᱠᱟᱛᱷᱟ ᱵᱟᱝ ᱦᱩᱭᱩᱜᱼᱟ ᱱᱟ᱾ ᱤᱫᱤ ᱦᱚᱴᱚ ᱠᱟᱹᱠᱤᱱ ᱢᱮ, ᱪᱮᱫ ᱮᱢ ᱠᱚᱭᱚᱜ ᱠᱟᱹᱫᱤᱧᱟ? ᱟᱢᱮᱢ ᱞᱟᱹᱭ ᱪᱚ ᱠᱷᱩᱵ ᱪᱚᱨᱚᱠ ᱮ ᱞᱟᱹᱭ ᱠᱮᱫ ᱛᱟᱢᱟ ᱵᱟ? ᱦᱮᱸ? ᱟᱢ ᱦᱚᱯᱚᱱ ᱛᱟᱢ ᱪᱮᱫ ᱞᱮᱠᱟᱱᱤᱡ ᱵᱷᱩᱣᱟᱹ, ᱟᱢ ᱦᱚᱸ ᱚᱱᱠᱟᱱᱤᱡ ᱜᱮ ᱦᱤᱲᱤ᱾ ᱢᱮᱛᱟᱢ ᱠᱟᱹᱱᱟᱹᱧ, ᱢᱤᱫ ᱱᱚᱰᱮᱠ 5 ᱢᱤᱱᱤᱴ ᱵᱷᱤᱛᱤᱨ ᱨᱮ ᱱᱚᱰᱮ ᱠᱷᱚᱱᱟᱜ ᱪᱟᱞᱟᱜ ᱢᱟᱠᱤᱱ᱾ ᱡᱟᱦᱟᱸ ᱞᱮᱠᱟ ᱛᱮᱯᱮ ᱵᱤᱫᱟᱹᱭ ᱠᱮᱫ ᱠᱤᱱᱟ, ᱚᱱᱟ ᱫᱚ ᱵᱟᱹᱧ ᱵᱟᱰᱟᱭᱟ᱾ ᱟᱨ ᱡᱩᱫᱤ ᱱᱚᱰᱮ ᱠᱤᱱ ᱛᱟᱦᱮᱸᱭᱮᱱᱟ, ᱢᱮᱱᱠᱷᱟᱱ ᱟᱹᱵᱤᱱ ᱵᱟᱨ ᱦᱚᱲ ᱚᱲᱟᱜ ᱵᱟᱹᱧ ᱵᱚᱞᱚ ᱦᱚᱪᱚ ᱵᱤᱱᱟ᱾ ᱤᱧᱟᱹᱜ ᱚᱲᱟᱜ ᱠᱷᱚᱱ ᱫᱚ ᱛᱮᱦᱮᱧ ᱫᱚ ᱥᱟᱹᱨᱤ ᱠᱟᱛᱷᱟᱧ ᱞᱟᱹᱭᱟ, ᱡᱟᱦᱟᱸᱭ ᱥᱟᱦᱟᱣ ᱠᱮᱫ ᱤᱧ, ᱥᱟᱦᱟᱣ ᱠᱮᱫ ᱤᱧ᱾ ᱛᱮᱦᱮᱧ ᱠᱷᱚᱱᱟᱜ ᱫᱚ ᱥᱤᱫᱷᱟᱹ ᱚᱲᱟᱜ ᱤᱧ ᱞᱟᱜᱟ ᱰᱤᱜᱽᱞᱟᱹᱣ ᱵᱤᱱᱟ᱾ ᱟᱹᱵᱤᱱ ᱡᱟᱦᱟᱸ ᱨᱮᱜᱮ ᱵᱤᱱ ᱛᱟᱦᱮᱱ, ᱵᱟᱠᱷᱟᱱ ᱱᱩᱠᱩ ᱥᱟᱞᱟᱜ ᱜᱮ ᱩᱴᱷᱟᱹᱜ ᱵᱤᱱ ᱟᱠᱚ ᱟᱥᱟᱢ ᱫᱤᱥᱚᱢ᱾ ᱟᱠᱚ ᱥᱟᱞᱟᱜ ᱰᱮᱵᱮ ᱰᱮᱵᱮ ᱵᱤᱧ ᱟᱥᱮᱱ ᱛᱟᱹᱱᱤᱡ ᱵᱤᱱ ᱜᱟᱱᱚᱜ᱾ ᱦᱮᱸ, ᱵᱟᱹᱵᱩ, ᱚᱠᱟ ᱥᱮᱫ ᱨᱮ ᱛᱟᱯᱮ ᱠᱷᱟᱱᱴᱟᱲ ᱫᱟᱨᱮ? ᱠᱷᱟᱱᱴᱟᱲ ᱫᱟᱨᱮ ᱦᱟᱱᱟ ᱟᱛᱳ ᱨᱮ ᱢᱮᱱᱟᱜ, ᱪᱤᱠᱟᱹ ᱞᱟᱹᱜᱤᱫ? ᱦᱮᱸ, ᱵᱟᱹᱦᱩ ᱛᱟᱹᱠᱤᱱ ᱠᱤᱱ ᱞᱟᱹᱭ ᱠᱟᱣᱫᱤᱧᱟ ᱤᱫᱤ ᱥᱟᱠᱟᱢ᱾ ᱚ, ᱭᱟ, ᱥᱟᱠᱟᱢ ᱫᱚᱯᱮ ᱪᱤᱠᱟᱹᱭᱟ? ᱟᱨ ᱥᱟᱠᱟᱢ ᱤᱫᱤ ᱠᱤᱱ ᱞᱟᱹᱭ ᱠᱟᱣᱫᱤᱧᱟ᱾ ᱚ, ᱪᱮᱫ ᱨᱟᱱ ᱠᱚᱨᱮ ᱯᱟᱞᱮ ᱠᱤᱱ ᱞᱟᱜᱟᱣᱟ, ᱩᱱᱠᱤᱱ ᱫᱚ ᱟᱥᱟᱢ ᱫᱤᱥᱚᱢ ᱠᱩᱲᱤ ᱵᱟ? ᱦᱳᱭ, ᱦᱳᱭ᱾ ᱦᱚᱸ, ᱫᱩ, ᱫᱩ, ᱫᱩ᱾ ᱦᱳᱭ, ᱪᱟᱞᱟᱜ ᱠᱟᱱᱟ᱾ ᱚᱸᱰᱮ ᱢᱮᱱᱟᱜᱼᱟ, ᱦᱟᱱᱟ ᱦᱟᱸᱰᱮ ᱧᱮᱞ ᱢᱮ᱾ ᱦᱟᱱᱟ ᱦᱟᱸᱰᱮ ᱵᱟ? ᱦᱳᱭ, ᱦᱳᱭ᱾ ᱦᱳᱭ, ᱛᱟᱦᱚᱞᱮ᱾ ᱫᱩ, ᱤᱧ ᱫᱚ ᱚᱲᱟᱜ ᱨᱮᱫᱚ ᱵᱟᱹᱧ ᱛᱟᱦᱮᱱ ᱠᱟᱱᱟ, ᱦᱳᱭ᱾ ᱦᱳᱭ, ᱦᱳᱭ᱾ ᱤᱧ ᱛᱮ ᱪᱟᱞᱟᱜ ᱢᱮ᱾ ᱪᱟᱵᱟ᱾ ᱴᱟᱴᱟ, ᱨᱟᱸᱪᱤ, ᱜᱩᱰ ᱵᱟᱭ᱾ ᱮ ᱢᱟᱢᱟ, ᱱᱩᱭ ᱠᱚᱲᱟ ᱜᱤᱫᱽᱨᱟᱹ ᱫᱚ ᱢᱮᱱᱟᱜ ᱟᱠᱟᱫᱮᱭᱟ ᱥᱮ ᱵᱟᱹᱱᱩᱜ ᱟᱠᱟᱫᱮᱭᱟ? ᱯᱩᱭᱥᱟᱹᱧ ᱮᱢ ᱦᱚᱴᱚᱣᱟᱭ ᱫᱚ ᱢᱮᱱᱛᱮ, ᱤᱱᱟᱹ ᱦᱤᱞᱳᱜ ᱢᱟ ᱵᱟᱹᱞᱤᱧ ᱮᱢ ᱪᱟᱵᱟ ᱟᱠᱟᱫ ᱛᱟᱭᱟ᱾ ᱮᱱᱟ, ᱮᱱᱟ ᱚᱱᱛᱮ ᱨᱮᱫᱚ ᱚᱠᱚᱭ ᱢᱮᱱᱟᱜ ᱟᱠᱟᱫᱮᱭᱟ? ᱦᱟᱯᱮ ᱥᱮ ᱯᱟᱞᱮ ᱵᱟᱹᱵᱞᱩ ᱵᱟᱹᱵᱩ ᱜᱮ ᱢᱮᱱᱟᱜ ᱟᱠᱟᱫᱮᱭᱟ, ᱦᱟᱯᱮ ᱧᱮᱞ ᱟᱹᱜᱩ ᱞᱮᱜᱮ᱾ ᱚ ᱦᱟᱭ᱾ ᱵᱷᱩᱣᱟᱹ? ᱮ ᱵᱷᱩᱣᱟᱹ᱾ ᱦᱮᱸ᱾ ᱤᱭᱟᱹ, ᱵᱟᱹᱵᱞᱩ ᱚᱠᱟ? ᱵᱟᱹᱵᱩ, ᱩᱱᱤ ᱢᱟ ᱚᱲᱟᱜ ᱥᱮᱫ ᱨᱮᱜᱮ ᱛᱟᱦᱮᱸ ᱠᱟᱱ ᱛᱟᱦᱮᱸᱫ᱾ ᱚ ᱦᱚᱸ, ᱤᱭᱟᱹ, ᱟᱢ ᱫᱚ ᱟᱫᱚ ᱪᱮᱫ ᱮᱢ ᱪᱤᱠᱟᱹᱭᱮᱫᱼᱟ? ᱤᱧ ᱫᱚ ᱱᱚᱣᱟ ᱥᱟᱠᱟᱢ ᱦᱮᱴᱮᱡ ᱠᱚ ᱞᱟᱹᱭ ᱠᱟᱣᱫᱤᱧᱟ᱾ ᱠᱷᱟᱱᱴᱟᱲ ᱥᱟᱠᱟᱢ? ᱦᱳᱭ᱾ ᱪᱮᱫ ᱭᱟ, ᱤᱭᱟᱹ, ᱡᱚᱢ ᱯᱮ ᱧᱮᱞ ᱞᱟᱹᱜᱤᱫ ᱥᱮ? ᱵᱟᱝ, ᱩᱱᱠᱤᱱ ᱵᱟᱹᱦᱩ ᱛᱟᱹᱠᱤᱱ ᱠᱤᱱ ᱞᱟᱹᱭ ᱠᱟᱣᱫᱤᱧᱟ ᱪᱮᱫ ᱨᱟᱱ ᱥᱮ ᱪᱮᱫ ᱛᱟᱨᱠᱤᱱ ᱵᱮᱱᱟᱣ ᱞᱟᱹᱜᱤᱫ᱾ ᱚ ᱦᱚᱸ, ᱮᱭᱟ, ᱤᱧ ᱢᱟᱧ ᱵᱟᱲᱟᱭ ᱠᱷᱟᱱᱴᱟᱲ ᱥᱟᱠᱟᱢ ᱨᱮᱢᱟ ᱡᱚᱞ ᱜᱮᱠᱚ ᱧᱮᱞ᱾ ᱟᱭᱳ ᱨᱮ ᱢᱟ᱾ ᱤᱧ ᱢᱟ ᱚᱱᱟ ᱠᱟᱛᱷᱟ ᱵᱟᱹᱠᱤᱱ ᱞᱟᱹᱭ ᱠᱟᱣᱫᱤᱧᱟ᱾ ᱚ ᱦᱚᱸ᱾ ᱵᱷᱩᱣᱟᱹ ᱟᱢ ᱟᱭᱳ ᱫᱚ ᱢᱮᱱᱟᱜ ᱟᱠᱟᱫᱮᱭᱟ ᱥᱮ ᱵᱟᱝ? ᱦᱳᱭ, ᱚᱲᱟᱜ ᱨᱮ ᱢᱮᱱᱟᱜ ᱟᱠᱟᱫᱮᱭᱟ᱾ ᱢᱮᱱᱟᱜ ᱜᱮᱭᱟ? ᱦᱳᱭ᱾ ᱭᱟ ᱦᱳᱭ, ᱦᱟᱱᱮ ᱟᱹᱰᱤ ᱡᱳᱨ ᱟᱞᱮ ᱚᱲᱟᱜ ᱥᱮᱫ ᱨᱮᱫᱚ ᱦᱟᱣ ᱠᱚ ᱯᱚᱴᱚᱢ ᱟᱠᱟᱜᱼᱟ᱾ ᱞᱟᱹᱭᱟᱹᱧ ᱢᱮᱱᱛᱮ ᱧᱟᱛᱟᱧ ᱮᱨᱟ ᱛᱟᱹᱠᱤᱱ ᱮ ᱵᱷᱮᱡᱟ ᱠᱤᱱ ᱢᱟ, ᱦᱟᱣ ᱠᱤᱱ ᱠᱚᱴᱟ ᱟᱹᱜᱩ ᱠᱚᱣᱟ, ᱵᱩᱡᱷᱟᱹᱣ ᱠᱮᱜᱼᱟ? ᱦᱟᱣᱟ? ᱦᱳᱭ᱾ ᱦᱳᱭ, ᱛᱟᱦᱚᱞᱮ ᱠᱚᱴᱟ ᱟᱹᱜᱩ ᱦᱟᱸᱜ ᱤᱧ ᱞᱟᱹᱭ ᱟᱠᱤᱱᱟ᱾ ᱦᱳᱭ, ᱟᱢ ᱢᱟ ᱦᱮᱴᱮᱡ ᱛᱮ ᱦᱤᱡᱩᱜ ᱢᱮ, ᱤᱧ ᱪᱟᱞᱟᱣ ᱞᱮᱱ ᱜᱮ, ᱦᱳᱭ᱾ ᱦᱳᱭ, ᱦᱳᱭ, ᱤᱧ ᱦᱟᱸᱜ ᱤᱧ ᱪᱟᱞᱟᱜ ᱠᱟᱱᱟ᱾ ᱮ ᱦᱚᱯᱚᱱ ᱟᱭᱳ᱾ ᱦᱳᱭ ᱵᱟᱹᱦᱩ᱾ ᱪᱮᱫ ᱮᱢ ᱪᱤᱠᱟᱹᱭᱮᱫᱟ? ᱪᱮᱫ ᱵᱟᱭ ᱪᱤᱠᱟᱹ, ᱱᱚᱣᱟ ᱵᱤᱥᱲᱤ ᱠᱚᱧ ᱦᱟᱞᱟᱝ ᱵᱟᱲᱟᱭᱟ, ᱱᱚᱛᱮ ᱥᱟᱢᱴᱟᱣ ᱞᱟᱹᱜᱤᱫ᱾ ᱚ ᱦᱚᱸ᱾ ᱚᱠᱟ ᱥᱮᱫ ᱮᱢ ᱦᱮᱡ ᱞᱮᱱᱟ ᱥᱮ? ᱮ ᱦᱚᱯᱚᱱ ᱟᱭᱳ, ᱱᱚᱛᱮ ᱜᱮᱧ ᱦᱮᱡ ᱞᱮᱱ ᱛᱟᱦᱮᱸᱫ, ᱧᱟᱛᱟᱧ ᱮᱨᱟ ᱛᱟᱹᱠᱤᱱ ᱫᱚᱠᱤᱱ ᱚᱠᱟᱭᱮᱱᱟ? ᱦᱮᱸ, ᱚᱲᱟᱜ ᱨᱮᱜᱮ ᱢᱮᱱᱟᱜ ᱠᱤᱱᱟ ᱵᱟᱱᱟ ᱦᱚᱲ᱾ ᱚ ᱦᱚᱸ᱾ ᱤᱭᱟᱹ ᱪᱮᱫ ᱢᱟᱥᱮ, ᱟᱞᱮᱭᱟᱜ ᱚᱱᱟ ᱫᱟᱨᱮ ᱨᱮ ᱦᱟᱣ ᱠᱚ ᱪᱷᱟᱛᱟ ᱟᱠᱟᱫ ᱠᱚ᱾ ᱚ ᱦᱚᱸ᱾ ᱟᱫᱚ ᱚᱱᱟᱜᱤᱧ ᱞᱟᱹᱭ ᱟᱹᱠᱤᱱᱟ ᱢᱮᱱᱛᱮ ᱠᱚᱴᱟ ᱟᱹᱜᱩ ᱠᱟᱹᱠᱤᱱ, ᱠᱚᱴᱟ ᱟᱹᱜᱩ ᱡᱚᱝᱟᱜ ᱢᱟᱯᱮ, ᱦᱚᱲ ᱠᱚ ᱠᱚᱴᱟ ᱤᱫᱤ ᱡᱚᱝᱟᱜ ᱠᱟᱱᱟ᱾ ᱦᱚᱲ ᱠᱚ ᱤᱫᱤ ᱡᱚᱝ ᱠᱟᱱᱟ ᱵᱟᱝ? ᱦᱳᱭ, ᱦᱳᱭ᱾ ᱦᱳᱭ, ᱠᱤᱱᱛᱩ, ᱮ ᱵᱟᱹᱦᱩ, ᱵᱟᱹᱦᱩ, ᱦᱟᱱᱠᱤᱱ ᱦᱮᱡ ᱮᱱᱟ ᱠᱤᱱ, ᱞᱟᱹᱭ ᱟᱹᱠᱤᱱ ᱢᱮ᱾ ᱮ ᱢᱟᱹᱭ, ᱪᱟᱞᱟᱜ ᱵᱤᱱ ᱦᱟᱸᱜ ᱦᱟᱣ ᱠᱚᱴᱟ ᱦᱚᱸ᱾ ᱦᱟᱣ, ᱠᱩᱨᱠᱩᱴᱤ, ᱥᱚᱢᱚᱡᱽ ᱢᱮ ᱟᱭᱟ᱾ ᱦᱳᱭ, ᱚᱱᱟᱜᱮ ᱱᱟᱦᱟᱜ, ᱪᱟᱞᱟᱜ ᱵᱤᱱ ᱦᱳᱭ᱾ ᱤᱧ ᱫᱚ ᱱᱤᱛᱚᱜ ᱫᱚ ᱵᱟᱹᱧ ᱛᱟᱦᱮᱱᱟ ᱱᱟᱦᱟᱜ ᱚᱲᱟᱜ ᱨᱮ, ᱛᱤᱨᱤᱥ ᱫᱤᱱ ᱯᱚᱨᱮ ᱜᱮ ᱱᱟᱦᱟᱜ ᱪᱟᱞᱟᱜ ᱵᱤᱱ ᱦᱳᱭ᱾ ᱦᱚᱸ, ᱦᱚᱸ, ᱦᱟᱣ ᱠᱟᱴᱟ ᱪᱟᱞᱟᱣ ᱮᱱᱟᱹᱧ᱾ ᱦᱳᱭ, ᱛᱚ ᱢᱟ ᱛᱚᱵᱮ ᱤᱧ ᱪᱟᱞᱟᱜ ᱠᱟᱱᱟ᱾ ᱦᱳᱭ, ᱪᱟᱞᱟᱜ, ᱦᱳᱭ, ᱪᱟᱞᱟᱜ᱾ ᱟᱢᱜᱮ ᱤᱧᱤᱡ ᱢᱟᱨᱟᱝ ᱮᱨᱟ, ᱛᱟᱞᱟ ᱮᱨᱟ, ᱪᱩᱴᱠᱤ ᱮᱨᱟ ᱛᱤᱧ ᱫᱚ᱾ ᱟᱢᱜᱮ ᱤᱧᱤᱡ ᱢᱟᱨᱟᱝ ᱮᱨᱟ, ᱛᱟᱞᱟ ᱮᱨᱟ, ᱪᱩᱴᱠᱤ ᱮᱨᱟ ᱛᱤᱧ ᱫᱚ᱾ ᱥᱟᱭ ᱥᱟᱭ ᱢᱚᱱᱮ ᱛᱤᱧ, ᱥᱟᱭ ᱥᱟᱭ ᱢᱚᱱᱮ ᱛᱤᱧ, ᱯᱮ ᱮᱨᱟ ᱜᱚᱸᱥᱟᱭ ᱢᱚᱱᱮ ᱛᱤᱧ᱾ ᱥᱟᱭ ᱥᱟᱭ ᱢᱚᱱᱮ ᱛᱤᱧ, ᱥᱟᱭ ᱥᱟᱭ ᱢᱚᱱᱮ ᱛᱤᱧ, ᱯᱮ ᱮᱨᱟ ᱜᱚᱸᱥᱟᱭ ᱢᱚᱱᱮ ᱛᱤᱧ᱾